ᱡᱚᱦᱟᱨ, ᱡᱚᱦᱟᱨ᱾ ᱟᱞᱮᱨᱮᱱ ᱠᱚᱲᱟ ᱠᱚ ᱥᱟᱯᱲᱟᱣ ᱟᱠᱟᱱ ᱛᱟᱞᱮᱭᱟ, ᱠᱚᱲᱟ ᱠᱚ᱾ ᱮᱠᱷᱚᱱ ᱱᱤᱭᱟᱹ ᱢᱮᱪ ᱯᱟᱞᱮ ᱨᱤᱧ ᱧᱮᱞᱮᱫ ᱠᱟᱱᱟ ᱯᱮ, ᱦᱩᱸᱜᱩᱭ ᱠᱚᱲᱟ ᱴᱤᱡ ᱟᱹᱰᱤ ᱞᱟᱸᱜᱟ ᱜᱮ ᱢᱚᱱᱮ ᱦᱚᱭ ᱵᱩᱡᱷᱟᱹᱣᱮᱫ ᱛᱟᱞᱮᱭᱟ᱾ ᱵᱟᱹᱵᱩ ᱴᱤᱡ ᱢᱚᱱᱮ ᱦᱚᱭ, ᱟᱢᱟᱜ ᱨᱟᱹᱥᱠᱟᱹ ᱥᱟᱱᱟᱭᱮᱫ ᱢᱮᱭᱟ ᱥᱮ ᱵᱟᱝᱟ? ᱦᱮᱸ᱾ ᱦᱮᱸ? ᱦᱮᱸ᱾ ᱪᱮᱫ ᱞᱮᱠᱟᱢ ᱨᱩ ᱫᱟᱲᱮᱭᱟᱜᱼᱟ? ᱵᱟᱝᱟ, ᱯᱮ ᱯᱮ ᱞᱮᱠᱟ, ᱵᱟᱝᱟ, ᱵᱷᱟᱹᱜᱤ ᱞᱮᱠᱟ ᱵᱩᱡᱽ ᱫᱟᱢ᱾ ᱩᱱᱤᱭᱟᱜ ᱧᱩᱛᱩᱢ ᱫᱚ ᱦᱩᱭᱩᱜ ᱠᱟᱱ ᱛᱟᱞᱮᱭᱟ ᱪᱚᱯᱮᱭᱟ ᱥᱤᱝ᱾ ᱟᱨ ᱚᱲᱟᱜ ᱛᱟᱭ ᱫᱚ ᱦᱩᱭᱩᱜ ᱠᱟᱱ ᱛᱟᱭᱟ ᱡᱩᱰᱷᱤᱭᱟᱹ ᱨᱮ, ᱴᱷᱤᱠ ᱜᱮᱭᱟ? ᱦᱩᱭᱮᱱ ᱛᱟᱞᱮᱭᱟ ᱱᱩᱭ ᱠᱚᱲᱟ ᱥᱟᱞᱟᱜ᱾ ᱟᱫᱚ ᱵᱷᱟᱹᱜᱤ ᱞᱮᱠᱟᱢ ᱨᱩᱭᱟ ᱛᱚ? ᱦᱮᱸ᱾ ᱴᱷᱤᱠ ᱜᱮᱭᱟ, ᱡᱳᱨᱮ ᱡᱳᱨᱮ ᱞᱟᱹᱭ ᱢᱮ, ᱫᱟᱠᱟ ᱢᱟᱱᱮ ᱵᱟᱠᱚ ᱮᱢ ᱠᱟᱫ ᱢᱮᱭᱟ ᱚᱲᱟᱜ ᱨᱮ ᱢᱚᱱᱮ ᱦᱩᱭᱩᱜ ᱠᱟᱱᱟ᱾ ᱦᱩᱭ ᱛᱟᱞᱟᱝ ᱟᱨᱚ ᱢᱤᱫ ᱦᱚᱲ ᱛᱟᱞᱮ ᱦᱩᱭᱩᱜ ᱛᱟᱞᱮᱭᱟ, ᱦᱩᱭ᱾ ᱵᱷᱟᱹᱜᱤ ᱞᱮᱠᱟ ᱨᱩᱭ ᱛᱟᱵᱚᱱ ᱢᱮ, ᱦᱳᱭ᱾ ᱦᱳᱭ᱾ ᱦᱮᱸ, ᱦᱮᱸ, ᱵᱷᱟᱹᱜᱤ ᱞᱮᱠᱟ ᱨᱩᱭ ᱛᱟᱵᱚᱱ ᱢᱮ᱾ ᱚᱲᱟᱜ ᱫᱚ ᱚᱠᱟ ᱨᱮ ᱛᱟᱢ ᱵᱟᱹᱵᱩ? ᱚ, ᱵᱟᱭ ᱵᱟᱲᱟᱭᱟ ᱢᱟᱱᱮ, ᱵᱟᱭ ᱡᱚᱢ ᱠᱟᱜ ᱢᱟᱱᱮ ᱫᱟᱠᱟ ᱠᱚ ᱢᱚᱱᱮ ᱦᱩᱭᱩᱜ ᱠᱟᱱᱟ᱾ ᱱᱤᱭᱟᱹ ᱚᱲᱟᱜ ᱫᱚ ᱦᱩᱭᱩᱜ ᱠᱟᱱᱟ, ᱦᱳᱭ, ᱚᱱᱟ ᱵᱮᱝᱜᱚᱞᱤ ᱫᱤᱥᱚᱢ ᱠᱷᱚᱱᱟᱜ ᱞᱮ ᱟᱹᱜᱩ ᱠᱟᱫᱮᱭᱟ ᱮᱠᱫᱚᱢ᱾ ᱦᱮᱡ ᱠᱟᱱ ᱛᱟᱞᱮᱭᱟ, ᱵᱷᱟᱹᱜᱤ ᱞᱮᱠᱟ ᱨᱩᱭ ᱛᱟᱞᱮᱭᱟ ᱦᱟᱸᱜ, ᱢᱚᱱᱮ ᱨᱟᱹᱥᱠᱟᱹ ᱜᱮ ᱮᱢᱟ ᱵᱚᱱᱟ ᱦᱟᱸᱜ ᱡᱷᱚᱛᱚ ᱠᱚᱲᱟ ᱠᱚ ᱠᱩᱲᱤ ᱠᱚ ᱦᱟᱸᱜ᱾ ᱦᱳᱭ ᱛᱟᱞᱟᱝ ᱟᱞᱮ ᱦᱚᱸ ᱮᱠᱫᱚᱢ᱾ ᱪᱮᱫ ᱭᱟ ᱱᱚᱣᱟ ᱫᱚ? ᱯᱮᱴ ᱭᱟ᱾ ᱪᱮᱫ ᱞᱮᱠᱟᱱ ᱯᱮᱴ ᱠᱟᱱᱟ? ᱚᱠᱟ ᱠᱷᱚᱱᱮᱢ ᱟᱹᱜᱩ ᱞᱮᱫᱼᱟ? ᱞᱟᱹᱭ ᱛᱟᱵᱚᱱ ᱢᱮ᱾ ᱦᱮᱸ? ᱚ ᱦᱚᱸ, ᱵᱟᱭ ᱡᱚᱢ ᱠᱟᱜ, ᱱᱩᱭ ᱦᱚᱸ ᱫᱟᱠᱟ ᱢᱚᱱᱮ ᱦᱩᱭᱩᱜ ᱠᱟᱱᱟ᱾ ᱱᱚᱜᱼᱚᱭ ᱟᱞᱮᱭᱟᱜ ᱯᱮᱴ, ᱧᱮᱞᱮᱫ ᱯᱮ? ᱦᱮᱸ, ᱟᱪᱪᱷᱟ ᱜᱮ ᱢᱟ ᱦᱟᱸᱜ, ᱰᱩᱵᱟᱝ ᱰᱩᱵᱟᱝ ᱰᱟᱯᱟ ᱰᱩᱵᱟᱝ, ᱱᱚᱝᱠᱟ ᱛᱮᱢ ᱨᱩᱭᱟ? ᱦᱮᱸ, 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 ᱱᱩᱭᱟᱜ ᱧᱩᱛᱩᱢ ᱦᱩᱭᱩᱜ ᱠᱟᱱᱟ ᱪᱤᱨᱠᱩᱴ᱾ ᱱᱩᱭᱟᱜ ᱧᱩᱛᱩᱢ ᱦᱩᱭᱩᱜ ᱠᱟᱱᱟ ᱪᱤᱨᱠᱩᱴ, ᱢᱟᱱᱮ ᱫᱚᱢᱮ ᱜᱮ ᱪᱤᱯᱴᱟᱹᱣᱟᱭ᱾ ᱦᱳᱭ ᱥᱮ? ᱚᱲᱟᱜ ᱫᱚ ᱦᱩᱭᱩᱜ ᱠᱟᱱ ᱛᱟᱭᱟ ᱮᱠᱫᱚᱢ ᱵᱮᱝᱜᱚᱞ ᱫᱤᱥᱚᱢ ᱠᱷᱚᱱᱟᱜ, ᱡᱷᱟᱲᱠᱷᱚᱸᱰ ᱠᱷᱚᱱ ᱦᱮᱡ ᱟᱠᱟᱱᱟᱭ ᱠᱚᱲᱟ ᱴᱤᱡ᱾ ᱦᱮᱸ ᱥᱮ? ᱦᱳᱭ᱾ ᱦᱮᱸ, ᱵᱷᱟᱹᱜᱤ ᱞᱮᱠᱟ ᱨᱟᱹᱥᱠᱟᱹ ᱮᱢᱟ ᱞᱮᱢ ᱦᱟᱸᱜ, ᱦᱳᱭ? ᱮᱢᱟ ᱠᱚᱢ ᱦᱟᱸᱜ᱾ ᱟᱨ ᱦᱩᱸᱜᱩᱭ ᱧᱮᱞᱮ ᱯᱮ, ᱦᱚᱸᱜᱼᱚ ᱱᱚᱝᱠᱟ ᱯᱮ, ᱯᱮ, ᱯᱮ᱾ ᱭᱟ, ᱱᱚᱣᱟ ᱫᱚ ᱪᱮᱫ ᱠᱟᱱ ᱛᱟᱢᱟ ᱵᱟᱹᱵᱩ? ᱭᱟ, ᱱᱚᱣᱟ ᱫᱚ ᱤᱧᱟᱹᱜ ᱡᱟᱛᱮ ᱨᱟᱹᱥᱠᱟᱹ ᱠᱚ ᱵᱚᱱ ᱢᱟᱹᱱᱢᱤ ᱠᱚ, ᱚᱱᱟ ᱠᱟᱱ ᱛᱤᱧᱟ᱾ ᱟᱪᱪᱷᱟ, ᱚᱱᱟ ᱫᱚ ᱪᱮᱫᱠᱟ ᱠᱚ ᱨᱩᱭ ᱜᱮᱭᱟ? ᱱᱚᱝᱠᱟ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱱᱩᱭᱟᱜ ᱧᱩᱛᱩᱢ ᱦᱩᱭᱩᱜ ᱠᱟᱱᱟ, ᱟᱢᱟᱜ ᱧᱩᱛᱩᱢ ᱪᱮᱫ ᱞᱟᱹᱭ ᱢᱮᱥᱮ? ᱨᱳᱞᱟᱱᱰᱳ᱾ ᱟᱪᱪᱷᱟ, ᱟᱪᱪᱷᱟ, ᱱᱩᱭᱟᱜ ᱧᱩᱛᱩᱢ ᱦᱩᱭᱩᱜ ᱠᱟᱱᱟ ᱨᱳᱞᱟᱱᱰᱳ᱾ ᱦᱮᱸ, ᱦᱮᱸ, ᱵᱷᱟᱹᱜᱤ ᱧᱩᱛᱩᱢ ᱞᱟᱹᱭ ᱠᱟᱫᱟ᱾ ᱟᱪᱪᱷᱟ, ᱟᱪᱪᱷᱟ, ᱚᱲᱟᱜ ᱫᱚ ᱚᱠᱟ ᱨᱮ ᱛᱟᱢ? ᱤᱧᱟᱹᱜ ᱚᱲᱟᱜ ᱫᱚ ᱦᱩᱭᱩᱜ ᱠᱟᱱ ᱛᱤᱧᱟ ᱡᱷᱟᱲᱜᱨᱟᱢ᱾ ᱟᱪᱪᱷᱟ, ᱡᱷᱟᱲᱜᱨᱟᱢ, ᱢᱟ᱾ ᱡᱷᱟᱲᱜᱨᱟᱢ ᱚᱠᱟ ᱴᱷᱮᱱ ᱞᱟᱹᱭ ᱢᱮᱥᱮ? ᱡᱷᱟᱲᱜᱨᱟᱢ, ᱚᱱᱟ ᱯᱩᱴᱷᱤᱜᱷᱟᱴ ᱥᱩᱨ᱾ ᱟᱪᱪᱷᱟ, ᱟᱪᱪᱷᱟ, ᱴᱷᱤᱠ ᱜᱮᱭᱟ, ᱯᱩᱴᱷᱤᱜᱷᱟᱴ ᱥᱩᱨ ᱨᱮ᱾ ᱦᱮᱸ, ᱩᱱ ᱥᱟᱺᱜᱤᱧ ᱠᱷᱚᱱᱟᱜ ᱦᱮᱡ ᱟᱠᱟᱱᱟ? ᱦᱮᱸ, ᱟᱞᱮ ᱞᱟᱹᱜᱤᱫ ᱨᱟᱹᱥᱠᱟᱹ ᱮᱢ ᱵᱟ? ᱦᱳᱭ᱾ ᱴᱷᱤᱠ ᱜᱮᱭᱟ, ᱴᱷᱤᱠ ᱜᱮᱭᱟ, ᱨᱟᱹᱥᱠᱟᱹ ᱵᱷᱟᱹᱜᱤ ᱞᱮᱠᱟ ᱮᱢᱟ ᱞᱮ ᱢᱮ, ᱦᱳᱭ? ᱦᱮᱸ, ᱦᱮᱸ᱾ ᱟᱪᱪᱷᱟ, ᱦᱚᱸᱜᱼᱚᱭ ᱧᱮᱞᱮ ᱯᱮ, ᱮᱠᱫᱚᱢ ᱴᱩᱠᱩᱡ ᱞᱮᱠᱟᱱ ᱥᱩᱨ ᱠᱟᱱᱟ, ᱮᱠᱫᱚᱢ ᱟᱹᱰᱤ ᱮᱴᱟᱜ ᱜᱮ ᱦᱟᱸᱜ ᱢᱚᱱᱮ ᱦᱩᱭᱩᱜ ᱠᱟᱱᱟ, ᱰᱟᱵ ᱰᱩᱵᱟᱜ ᱟᱢᱟᱜ, ᱵᱟᱭᱟ? ᱮᱭ, ᱟᱢᱟᱜ ᱚᱲᱟᱜ ᱚᱠᱟᱨᱮ? ᱛᱟᱞᱮ ᱯᱩᱠᱷᱨᱤ ᱨᱮ? ᱟᱪᱪᱷᱟ, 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 ᱛᱟᱞᱮ ᱯᱩᱠᱷᱨᱤ ᱛᱟᱭ ᱚᱲᱟᱜ᱾ ᱟᱪᱪᱷᱟ, ᱵᱷᱟᱹᱜᱤ ᱞᱮᱠᱟ ᱨᱟᱹᱥᱠᱟᱹ ᱮᱢᱟ ᱞᱮ ᱢᱮ, ᱦᱳᱭ? ᱦᱳᱭ ᱥᱮ? ᱢᱚᱱᱮ ᱚᱲᱟᱜ ᱨᱮ ᱠᱷᱚᱱᱟᱜ ᱢᱚᱱᱮ ᱦᱚᱭ ᱟᱢ ᱵᱟᱹᱦᱩ ᱫᱟᱠᱟ ᱵᱟᱭ ᱮᱢ ᱠᱟᱜ ᱢᱮᱭᱟ ᱢᱚᱱᱮ ᱦᱩᱭᱩᱜ ᱠᱟᱱᱟ, ᱫᱩ ᱫᱩ᱾ ᱟᱢ ᱵᱟᱹᱦᱩ ᱢᱮᱱᱟᱭ ᱛᱟᱢᱟ? ᱦᱮᱸ? ᱵᱟᱹᱪᱩᱜ ᱮᱭᱟ? ᱚ ᱦᱚᱸ, ᱟᱹᱣᱨᱤ ᱵᱟᱯᱞᱟᱜ ᱛᱟᱞᱮᱭᱟ ᱢᱚᱱᱮ ᱦᱩᱭᱩᱜ ᱠᱟᱱᱟ ᱠᱚᱲᱟ ᱴᱤᱡ᱾ ᱴᱷᱤᱠ ᱜᱮᱭᱟ ᱛᱟᱦᱚᱞᱮ, ᱨᱟᱹᱥᱠᱟᱹ ᱮᱢᱟ ᱞᱮᱯᱮ ᱦᱟᱸᱜ, ᱦᱳᱭ᱾ ᱟᱞᱮᱭᱟᱜ ᱱᱤᱭᱟᱹ ᱨᱟᱹᱥᱠᱟᱹ ᱮᱠᱷᱚᱱ ᱠᱩᱲᱤ ᱠᱚᱲᱟ ᱠᱤᱱ ᱦᱤᱡᱩᱜᱼᱟ ᱦᱟᱸᱜ, ᱮᱠᱷᱚᱱ ᱢᱤᱥ, ᱩᱱᱠᱤᱱᱟᱜ ᱧᱩᱛᱩᱢ ᱫᱚ ᱦᱩᱭᱩᱜ ᱠᱟᱱᱟ ᱪᱟᱢᱯᱟ ᱟᱨ ᱪᱩᱢᱯᱤ ᱠᱤᱱ ᱦᱤᱡᱩᱜᱼᱟ ᱦᱟᱸᱜ, ᱵᱟᱱᱟᱨ ᱧᱮᱞ ᱠᱤᱱ ᱯᱮ ᱦᱟᱸᱜ, ᱮᱠᱫᱚᱢ ᱡᱷᱟᱠᱟᱥ ᱠᱤᱱ ᱥᱮᱨᱮᱧᱟ ᱦᱟᱸᱜ, ᱧᱮᱞ ᱛᱟᱵᱚᱱ ᱯᱮ᱾ ᱡᱚᱦᱟᱨ ᱜᱮ᱾